ᱡᱚᱦᱟᱨ ᱜᱮ᱾ ᱫᱤᱥᱚᱢ ᱨᱮᱱᱟᱜ ᱟᱭᱢᱟ ᱴᱚᱴᱷᱟ ᱨᱮ ᱱᱮᱣᱛᱟ ᱯᱮᱲᱟ ᱞᱮᱠᱟᱛᱮ ᱥᱮᱞᱮᱫ ᱠᱟᱛᱮᱧ ᱧᱮᱞ ᱟᱠᱟᱫᱼᱟ, ᱟᱵᱚ ᱠᱷᱮᱨᱣᱟᱞ ᱦᱚᱯᱚᱱ ᱠᱚᱫᱚ ᱢᱮᱠᱥᱤᱢᱟᱢ ᱜᱮ ᱜᱚᱵᱷᱚᱨᱱᱢᱮᱱᱴ ᱡᱚᱵ ᱞᱟᱹᱜᱤᱫ ᱵᱚᱱ ᱠᱩᱨᱩᱢᱩᱴᱩᱭ ᱜᱮᱭᱟ᱾ ᱟᱨ ᱢᱤᱫᱴᱟᱝ ᱡᱚᱵ ᱧᱟᱢ ᱞᱮᱠᱷᱟᱱ ᱤᱱᱠᱟᱢ ᱪᱤᱠᱟᱹᱛᱮ ᱢᱟᱞᱴᱤᱯᱞᱟᱭ ᱜᱟᱱᱚᱜᱼᱟ ᱥᱮ ᱟᱨᱦᱚᱸ ᱪᱤᱠᱟᱹᱛᱮ ᱤᱱᱠᱟᱢ ᱰᱟᱦᱟᱨ ᱵᱟᱹᱲᱛᱤ ᱜᱟᱱᱚᱜᱼᱟ, ᱚᱱᱟ ᱵᱟᱝᱵᱚ ᱩᱭᱦᱟᱹᱨ ᱜᱮᱭᱟ᱾ ᱟᱨ ᱩᱭᱦᱟᱹᱨ ᱟᱵᱚᱱ ᱜᱮ ᱵᱟ ᱪᱤᱠᱟᱹᱛᱮ? ᱱᱚᱣᱟ ᱡᱩᱜᱽ ᱨᱮ ᱵᱷᱚᱨᱥᱟᱱ ᱦᱚᱨ ᱩᱫᱩᱜ ᱦᱚᱲ ᱜᱮ ᱵᱟ ᱚᱠᱟᱨᱮ? ᱛᱚᱵᱮ ᱦᱚᱲᱢᱚ ᱫᱟᱲᱮ ᱠᱷᱟᱴᱟᱣ ᱠᱟᱛᱮ ᱡᱮᱞᱮᱠᱟ ᱤᱱᱠᱟᱢ ᱜᱟᱱᱚᱜᱼᱟ, ᱚᱱᱠᱟ ᱜᱮ ᱚᱱᱞᱟᱭᱤᱱ ᱨᱮ ᱠᱟᱹᱢᱤ ᱠᱟᱛᱮ ᱦᱚᱸ ᱤᱱᱠᱟᱢ ᱜᱟᱱᱚᱜᱼᱟ᱾ ᱢᱮᱱᱠᱷᱟᱱ ᱚᱱᱞᱟᱭᱤᱱ ᱛᱮ ᱤᱱᱠᱟᱢ ᱞᱟᱹᱜᱤᱫ ᱠᱤᱪᱷᱤ ᱜᱟᱱ ᱥᱠᱤᱞ ᱵᱟᱰᱟᱭ ᱞᱟᱜᱟᱜᱼᱟ᱾ ᱟᱨ ᱚᱱᱟ ᱠᱚᱫᱚ ᱦᱩᱭᱩᱜ ᱠᱟᱱᱟ video editing, AI video making, AI voice making, app development, Facebook ad, graphic designing, online business ᱮᱢᱟᱱ ᱠᱚ᱾ ᱚᱱᱟᱛᱮ ᱚᱞ ᱤᱛᱩᱱ ᱯᱟᱦᱴᱟ ᱠᱷᱚᱱ ᱟᱵᱚ ᱠᱷᱮᱨᱣᱟᱞ ᱠᱚ ᱞᱟᱹᱜᱤᱫ ᱟᱯᱱᱟᱨᱟᱜ ᱟᱭᱳ ᱟᱲᱟᱝ ᱛᱮ ᱱᱚᱣᱟ ᱠᱚ ᱥᱮᱬᱟᱭ ᱞᱟᱹᱜᱤᱫ ᱢᱤᱫᱴᱟᱝ ᱠᱳᱨᱥ ᱥᱟᱯᱲᱟᱣ ᱦᱩᱭ ᱟᱠᱟᱱᱟ᱾ ᱟᱨ ᱚᱱᱟ ᱠᱳᱨᱥ ᱨᱮᱱᱟᱜ ᱯᱷᱤ ᱫᱚ 6000 ᱴᱟᱠᱟ᱾ ᱛᱚᱵᱮ ᱯᱩᱭᱞᱩ ᱨᱮ 3000 ᱴᱟᱠᱟ ᱮᱢ ᱞᱮᱠᱷᱟᱱ ᱜᱮ ᱦᱩᱭᱩᱜᱼᱟ, ᱟᱨ ᱵᱟᱹᱠᱤ ᱴᱟᱠᱟ ᱫᱚ ᱛᱟᱭᱚᱢ ᱛᱮ ᱮᱢ ᱠᱟᱛᱮ ᱠᱚᱢᱯᱞᱤᱴ ᱦᱩᱭᱩᱜᱼᱟ᱾ ᱦᱳᱭ, ᱱᱚᱣᱟ ᱠᱳᱨᱥ ᱨᱮᱱᱟᱜ ᱰᱤᱭᱩᱨᱮᱥᱚᱱ ᱫᱚ ᱞᱟᱭᱤᱯᱷ ᱴᱟᱭᱤᱢ, ᱢᱮᱱᱮᱫ ᱫᱚ ᱡᱟᱦᱟᱸ ᱛᱤᱱ ᱫᱤᱱ ᱫᱷᱟᱹᱵᱤᱡ ᱵᱟᱢ ᱥᱮᱬᱟᱭᱟ, ᱩᱱ ᱵᱷᱳᱨ ᱫᱷᱟᱹᱵᱤᱡ ᱠᱳᱨᱥ ᱨᱮᱱᱟᱜ ᱮᱠᱥᱮᱥ ᱮᱢ ᱧᱟᱢ ᱤᱫᱤᱭᱟ᱾ ᱢᱟ ᱮᱱᱠᱷᱟᱱ ᱠᱞᱟᱥ ᱫᱚ ᱮᱛᱚᱦᱚᱵᱚᱜ ᱠᱟᱱᱟ 19 ᱮᱯᱨᱤᱞ 2025 ᱠᱷᱚᱱ᱾ ᱟᱨ ᱰᱤᱴᱮᱞᱥ ᱵᱟᱰᱟᱭ ᱞᱟᱹᱜᱤᱫ ᱱᱚᱣᱟ ᱱᱟᱢᱵᱟᱨ ᱨᱮ ᱠᱚᱞ ᱛᱟᱵᱚᱱ ᱯᱮ, ᱟᱨ ᱵᱟᱝᱠᱷᱟᱱ ᱞᱟᱛᱟᱨ ᱨᱮ ᱮᱢ ᱟᱠᱟᱱ ᱦᱳᱣᱟᱴᱥᱮᱯ ᱵᱟᱴᱚᱱ ᱨᱮ ᱠᱞᱤᱠ ᱠᱟᱛᱮ ᱠᱚᱱᱴᱟᱠᱴ ᱛᱟᱵᱚᱱ ᱯᱮ᱾ ᱢᱟ ᱮᱱᱠᱷᱟᱱ ᱡᱚᱦᱟᱨ᱾